ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱨᱚᱯᱚᱲᱟ ᱫᱚᱦᱲᱟ ᱠᱟᱭᱛᱮ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱠᱚᱠᱛᱤᱯᱚᱫᱟ ᱵᱞᱚᱠ ᱨᱮᱭᱟᱜ, ᱡᱟᱦᱟᱸ ᱫᱚ ᱦᱩ ᱥᱟᱱᱛᱟᱞᱤ ᱱᱤᱭᱩᱡᱽ ᱨᱮ ᱟᱵᱚ ᱵᱚ ᱧᱮᱞ ᱠᱟᱫ ᱜᱮᱭᱟ ᱟᱨ ᱟᱵᱚ ᱦᱚᱸ ᱱᱤᱭᱟᱹ ᱢᱟᱲᱟᱝ ᱵᱚᱱ ᱵᱷᱤᱰᱤᱭᱳ ᱵᱚ ᱟᱯᱞᱳᱰ ᱠᱟᱫ ᱜᱮᱭᱟ, ᱡᱟᱦᱟᱸ ᱨᱮᱫᱚ ᱵᱷᱤᱢᱠᱩᱸᱫ ᱥᱩᱛᱤᱱᱟᱹᱭ ᱜᱷᱟᱴ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱵᱟᱨᱚᱱ ᱠᱮᱫ ᱠᱚᱣᱟ, ᱥᱟᱞᱟᱜ ᱛᱮ ᱚᱸᱰᱮᱱᱤᱡ ᱱᱟᱭᱠᱮ ᱥᱮ ᱡᱟᱦᱟᱸ ᱟᱹᱛᱩ ᱨᱮᱱᱟᱜ ᱜᱷᱚᱴᱚᱱᱟ ᱠᱟᱱᱟ, ᱚᱱᱟ ᱟᱹᱛᱩ ᱦᱚᱸᱠᱚ ᱡᱟᱹᱛᱤ ᱛᱟᱞᱟ ᱠᱮᱜᱼᱟ᱾ ᱠᱟᱨᱚᱱ ᱪᱮᱫ? ᱡᱮ ᱱᱩᱠᱩ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱤᱱᱟᱹ ᱦᱟᱺᱰᱤ ᱛᱮ ᱟᱠᱚᱣᱟᱜ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱮᱢᱟᱱᱟᱜ ᱟᱵᱚᱣᱟᱜ ᱯᱚᱨᱚᱵᱽ ᱯᱩᱱᱟᱹᱭ ᱠᱚ ᱯᱟᱨᱚᱢᱮᱫ ᱛᱮ ᱱᱩᱠᱩ ᱟᱹᱰᱤ ᱟᱸᱴ, ᱟᱹᱰᱤ ᱮᱫᱽᱨᱮ ᱠᱚ ᱵᱩᱡᱷᱟᱹᱣ ᱠᱮᱫ ᱛᱮ, ᱵᱟᱝᱢᱟ ᱟᱹᱫᱤᱵᱟᱹᱥᱤ ᱥᱮᱸᱜᱮᱞ ᱚᱵᱷᱤᱭᱟᱱ ᱥᱚᱢᱟᱡᱽ ᱮ ᱵᱟᱹᱲᱤᱡ ᱟᱭ, ᱥᱚᱢᱟᱡᱽ ᱨᱮᱱᱟᱜ ᱟᱹᱨᱤᱪᱟᱹᱞᱤ ᱵᱚᱫᱚᱞᱮᱫ ᱠᱟᱱᱟ᱾ ᱛᱚ ᱛᱤᱦᱤᱧ ᱟᱵᱚ ᱯᱟᱥᱴᱟ ᱥᱮᱫ ᱠᱷᱚᱱᱟᱜ ᱵᱚ ᱢᱮᱱ ᱫᱟᱲᱮᱭᱟᱜᱼᱟ, ᱱᱩᱠᱩ ᱫᱚ ᱢᱤᱫ ᱥᱚᱢᱟᱡᱽ ᱧᱩᱛᱩᱢ ᱛᱮ ᱢᱤᱫ ᱥᱚᱝᱜᱚᱴᱷᱚᱱ ᱠᱟᱱᱟ ᱠᱚ, ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱱᱴᱤ ᱵᱷᱟᱭᱨᱟᱥ ᱞᱮᱠᱟ ᱠᱚ ᱠᱟᱹᱢᱤ ᱠᱟᱱᱟ ᱥᱚᱢᱟᱡᱽ ᱨᱮ᱾ ᱛᱤᱦᱤᱧ ᱵᱟᱹᱲᱤᱡᱟᱜ ᱥᱟᱦᱟ ᱱᱩᱠᱩ ᱵᱟᱠᱚ ᱪᱟᱹᱭ ᱠᱟᱱᱟ᱾ ᱡᱟᱣᱜᱮ ᱱᱩᱠᱩ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱡᱟᱸᱜᱮ ᱫᱟᱨᱟᱢ ᱟᱠᱟᱨ ᱨᱮᱜᱮ ᱢᱮᱱᱟᱜ ᱠᱚᱣᱟ᱾ ᱛᱤᱦᱤᱧ ᱚᱱᱟ ᱠᱚ ᱠᱟᱛᱷᱟ ᱪᱮᱛᱟᱱ ᱨᱮᱜᱮ ᱟᱵᱚ ᱵᱚ ᱮᱠᱥᱯᱞᱮᱱᱟ᱾ ᱡᱮ ᱱᱚᱜᱼᱚᱭ ᱟᱵᱚ ᱵᱚ ᱧᱮᱞᱮᱜᱼᱟ, ᱱᱩᱠᱩ ᱢᱟᱹᱡᱷᱤ ᱯᱟᱨᱜᱟᱱᱟ ᱠᱚ ᱥᱮᱸᱜᱮᱞ ᱠᱚ ᱞᱚ ᱛᱚᱨᱚᱡ ᱠᱮᱜᱼᱟ᱾ ᱛᱚ ᱱᱩᱠᱩ ᱵᱷᱩᱠᱞᱩᱸᱰᱩ ᱵᱚ ᱢᱮᱱ ᱫᱟᱲᱮᱭᱟᱠᱚᱣᱟ, ᱛᱤᱦᱤᱧ ᱥᱮᱸᱜᱮᱞ ᱫᱚ ᱞᱚ ᱛᱚᱨᱚᱡᱚᱜᱼᱟ? ᱥᱮᱸᱜᱮᱞ ᱵᱚᱨᱚᱝ ᱫᱷᱟᱹᱣ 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 ᱡᱩᱞᱩᱜ ᱠᱟᱱᱟ᱾ ᱛᱤᱦᱤᱧ ᱥᱮᱸᱜᱮᱞ ᱫᱚ ᱪᱮᱫ ᱠᱚ ᱢᱚᱱᱮ ᱠᱮᱜᱼᱟ? ᱥᱮᱸᱜᱮᱞ ᱫᱚ ᱠᱟᱴ ᱥᱮ ᱥᱟᱦᱟᱱ ᱥᱮ ᱟᱨᱦᱚᱸ ᱪᱮᱫ ᱠᱚ ᱢᱚᱱᱮ ᱠᱮᱜᱼᱟ ᱡᱮ ᱠᱟᱴ ᱞᱚ ᱛᱚᱨᱚᱡ ᱮᱱᱟ ᱥᱮᱸᱜᱮᱞ ᱛᱮ? ᱱᱩᱠᱩ ᱵᱚᱠᱟ ᱵᱟᱸᱫᱚᱨ ᱢᱟ ᱛᱤᱦᱤᱧ ᱚᱱᱟ ᱥᱮᱸᱜᱮᱞ ᱞᱚ ᱛᱚᱨᱚᱡ ᱥᱟᱱᱟᱭᱮᱫ ᱠᱚᱣᱟ᱾ ᱥᱮᱸᱜᱮᱞ ᱛᱮᱢ ᱞᱚ ᱛᱚᱨᱚᱡᱚᱜᱼᱟ, ᱥᱮᱸᱜᱮᱞ ᱥᱟᱞᱟᱜ ᱮᱢ ᱠᱷᱮᱞᱳᱰ ᱠᱟᱱᱟ, ᱢᱮᱱᱠᱷᱟᱱ ᱥᱟᱵᱫᱷᱟᱱ ᱨᱮᱢ ᱛᱟᱦᱮᱱᱟ᱾ ᱠᱟᱨᱚᱱ ᱟᱹᱞᱤᱧᱟᱜ ᱧᱩᱛᱩᱢ ᱦᱩᱭᱩᱜ ᱠᱟᱱᱟ ᱫᱚ ᱨᱚᱢᱮᱥ ᱦᱟᱸᱥᱫᱟ᱾ ᱛᱚ ᱱᱩᱜᱼᱩᱭ ᱢᱤᱫᱴᱤᱡ ᱮᱱᱴᱤ ᱵᱷᱟᱭᱨᱟᱥ ᱟᱵᱚ ᱵᱚ ᱧᱮᱞ ᱠᱮᱫᱮᱭᱟ᱾ ᱛᱤᱦᱤᱧ ᱫᱚ ᱥᱮᱸᱜᱮᱞ ᱚᱵᱷᱤᱡᱟᱱ ᱡᱟᱦᱟᱸ ᱥᱟᱶᱛᱟ ᱨᱮ ᱠᱟᱹᱢᱤ ᱠᱟᱱ ᱫᱚ, ᱚᱱᱟ ᱠᱚ ᱴᱮᱠᱟᱣ ᱫᱟᱨᱟᱢ ᱞᱟᱹᱜᱤᱫ ᱜᱮ ᱱᱩᱭᱟᱜ ᱠᱩᱨᱩᱢᱩᱴᱩ ᱛᱟᱭ᱾ ᱡᱟᱦᱟᱸ ᱫᱚ ᱥᱮᱸᱜᱮᱞ ᱚᱵᱷᱤᱡᱟᱱ ᱵᱟᱹᱲᱤᱡᱟᱜ ᱥᱟᱦᱟ ᱠᱟᱛᱮ ᱵᱩᱜᱤᱭᱟᱜ ᱠᱟᱹᱢᱤ ᱨᱮ ᱱᱤᱛᱮ ᱟᱬᱜᱚ ᱟᱠᱟᱱᱟᱭ ᱥᱮ ᱵᱩᱜᱤᱭᱟᱜ ᱠᱟᱹᱢᱤ ᱨᱮᱭ ᱪᱷᱩᱴᱟᱹᱣ ᱟᱠᱟᱱᱟ, ᱩᱱᱠᱩ ᱱᱩᱠᱩ ᱮᱱᱴᱤ ᱵᱷᱟᱭᱨᱟᱥ ᱫᱚ ᱱᱚᱣᱟ ᱵᱟᱠᱚ ᱧᱮᱞ ᱥᱟᱦᱟᱣ ᱮᱫᱟ᱾ ᱢᱤᱫ ᱞᱮᱠᱟ ᱵᱚ ᱢᱮᱱ ᱫᱟᱲᱮᱭᱟᱜᱼᱟ, ᱱᱩᱠᱩ ᱥᱚᱢᱟᱡᱽ ᱨᱮ ᱱᱤᱛ ᱡᱚᱝᱜᱤ ᱞᱮᱠᱟ ᱠᱚ ᱠᱟᱹᱢᱤ ᱠᱟᱱᱟ, ᱜᱩᱱᱰᱟ ᱜᱟᱨᱫᱤ ᱞᱮᱠᱟ ᱠᱚ ᱠᱟᱹᱢᱤ ᱠᱟᱱᱟ᱾ ᱟᱵᱚ ᱵᱚ ᱢᱮᱱ ᱫᱟᱲᱮᱭᱟᱠᱚᱣᱟ᱾ ᱪᱮᱫᱟᱜ ᱥᱮ ᱱᱩᱭ ᱟᱹᱞᱤᱧᱟᱜ ᱧᱩᱛᱩᱢ ᱦᱩᱭᱩᱜ ᱠᱟᱱᱟ ᱠᱚᱢᱚᱞ ᱞᱳᱪᱚᱱ ᱦᱮᱢᱵᱨᱚᱢ, ᱟᱹᱛᱩ ᱞᱮᱫᱟᱢ, ᱢᱩᱠᱟᱹᱢ ᱨᱤᱱᱤᱡ᱾ ᱪᱮᱫᱟᱜ ᱥᱮ ᱱᱩᱭ ᱠᱷᱚᱠᱨᱚ ᱜᱮ ᱱᱚᱣᱟ ᱠᱟᱛᱷᱟᱭ ᱞᱟᱹᱭᱮᱜᱼᱟ ᱡᱮ ᱡᱟᱦᱟᱸᱭ ᱥᱮᱸᱜᱮᱞ ᱚᱵᱷᱤᱡᱟᱱ ᱟᱹᱛᱩ ᱨᱮ ᱟᱵᱚ ᱡᱟᱦᱟᱸᱭ ᱥᱮᱸᱜᱮᱞ ᱚᱵᱷᱤᱡᱟᱱ ᱥᱟᱞᱟᱜ ᱠᱚ ᱠᱟᱹᱢᱤᱭᱟ, ᱩᱱᱠᱩ ᱫᱚᱵᱚ ᱢᱟᱱᱟ ᱵᱟᱨᱚᱱ ᱠᱚᱣᱟ᱾ ᱥᱚᱨᱠᱟᱨᱟᱜ ᱦᱚᱨ ᱛᱮᱜᱮ ᱪᱟᱞᱟᱜ ᱢᱮ, ᱥᱚᱨᱠᱟᱨᱟᱜ ᱴᱤᱭᱩᱵᱽᱣᱮᱞ ᱨᱮᱜᱮ ᱫᱟᱜ ᱧᱩᱭ ᱢᱮ, ᱮᱴᱟᱜ ᱥᱮᱱ ᱫᱚ ᱵᱟᱝ᱾ ᱟᱨ ᱩᱱᱤᱭᱟᱜ ᱠᱟᱹᱢᱤ ᱦᱚᱨᱟ ᱨᱮ ᱡᱟᱦᱟᱸᱭ ᱠᱚᱠᱚ ᱥᱮᱸᱜᱮᱞ ᱚᱵᱷᱤᱡᱟᱱ ᱠᱚ ᱜᱚᱲᱚᱜᱼᱟ, ᱩᱱᱠᱩ ᱦᱚᱸᱞᱮ ᱢᱟᱸᱰᱟ ᱠᱚᱣᱟ᱾ ᱠᱩᱲᱤ ᱫᱚ ᱠᱩᱲᱤ ᱛᱮᱞᱮ ᱢᱟᱸᱰᱟ ᱦᱚᱪᱚ ᱠᱚᱣᱟ, ᱠᱚᱲᱟ ᱫᱚ ᱠᱚᱲᱟ ᱛᱮᱞᱮ ᱢᱟᱸᱰᱟ ᱦᱚᱪᱚ ᱠᱚᱣᱟ᱾ ᱛᱚ ᱱᱩᱭ ᱪᱮᱫ ᱠᱟᱛᱷᱟ ᱱᱚᱣᱟ ᱨᱮ ᱢᱮᱱ ᱦᱚᱪᱚᱭᱮᱫᱼᱟ, ᱜᱟᱛᱮ ᱠᱚ ᱟᱵᱚ ᱵᱤᱪᱟᱹᱨ ᱢᱟ᱾ ᱱᱩᱭ ᱱᱚᱣᱟ ᱥᱤᱫᱷᱟᱹ ᱱᱚᱣᱟ ᱠᱟᱛᱷᱟᱭ ᱵᱩᱡᱷᱟᱹᱣ ᱦᱚᱪᱚᱭᱮᱫᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱢᱟᱨᱰᱟᱨ ᱨᱮᱱᱟᱜ ᱠᱳᱥᱤᱥ ᱮᱫᱟᱭ᱾ ᱱᱩᱠᱩ ᱫᱚ ᱢᱤᱫᱴᱤᱡ ᱜᱩᱱᱰᱟ ᱜᱟᱨᱫᱤ ᱠᱟᱱᱟ ᱠᱚ, ᱥᱚᱢᱟᱡᱽ ᱨᱮᱱ ᱡᱚᱝᱜᱤ ᱵᱟᱦᱤᱱᱤ ᱵᱚ ᱢᱮᱱ ᱫᱟᱲᱮᱭᱟᱠᱚᱣᱟ, ᱮᱱᱴᱤ ᱵᱷᱟᱭᱨᱟᱥ ᱠᱟᱱᱟ ᱠᱚ᱾ ᱱᱚᱝᱠᱟᱱ ᱦᱚᱲ ᱡᱩᱫᱤ ᱥᱚᱢᱟᱡᱽ ᱨᱮᱠᱚ ᱛᱟᱦᱮᱱᱟ, ᱮᱸᱰᱮᱠᱷᱟᱱ ᱥᱚᱢᱟᱡᱽ ᱫᱚ ᱜᱩᱡᱩᱜ ᱜᱮᱭᱟ᱾ ᱟᱯᱮ ᱪᱮᱫ ᱯᱮ ᱞᱟᱹᱭᱟ ᱜᱟᱛᱮ ᱠᱚ? ᱛᱮᱦᱮᱧ ᱱᱚᱜᱼᱚᱭ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱚᱢᱟᱡᱽ ᱨᱮ ᱱᱤᱥᱟᱹ ᱢᱩᱠᱛᱚᱜ ᱞᱟᱹᱜᱤᱫ ᱦᱟᱺᱰᱤ ᱥᱟᱦᱟ ᱠᱟᱱᱟ, ᱱᱩᱭ ᱱᱚᱣᱟ ᱠᱟᱛᱷᱟ ᱵᱟᱭ ᱧᱮᱞ ᱥᱟᱦᱟᱣ ᱫᱟᱲᱮᱭᱟᱜ ᱠᱟᱱᱟ᱾ ᱱᱩᱠᱩᱣᱟᱜ ᱤᱪᱪᱷᱟᱹ ᱥᱮ ᱱᱩᱠᱩ ᱯᱟᱲ ᱢᱟᱛᱟᱞᱟᱜ ᱤᱪᱪᱷᱟᱹ ᱫᱚ ᱠᱟᱱᱟ ᱡᱮ ᱥᱚᱢᱟᱡᱽ ᱨᱮᱱ ᱦᱚᱲ ᱡᱟᱣᱜᱮ ᱦᱟᱺᱰᱤ ᱧᱩ ᱨᱮ ᱛᱚᱦᱮᱞ ᱠᱚ ᱛᱟᱦᱮᱱ ᱢᱟ ᱟᱨ ᱱᱩᱠᱩ ᱪᱮᱛᱟᱱ ᱨᱮ ᱟᱠᱚ ᱠᱚ ᱨᱟᱡᱟ᱾ ᱟᱨ ᱡᱟᱣᱜᱮ ᱟᱵᱚ ᱵᱚ ᱵᱟᱲᱟᱭᱟ ᱥᱚᱢᱟᱡᱽ ᱨᱮ ᱵᱟᱨᱚᱱ ᱟᱨ ᱰᱟᱸᱰᱚᱢ ᱢᱮᱱᱟᱜᱼᱟ, ᱞᱟᱠᱷ ᱞᱟᱠᱷ ᱴᱟᱠᱟ ᱠᱚ ᱡᱩᱨᱤᱢᱟᱱᱟ ᱠᱚᱣᱟ᱾ ᱱᱚᱣᱟᱛᱮ ᱟᱠᱚᱣᱟᱜ ᱯᱚᱠᱮᱴ ᱯᱮᱨᱮᱡ ᱟᱨ ᱥᱚᱝᱥᱟᱨ ᱪᱟᱞᱟᱜ ᱛᱟᱠᱚᱣᱟ ᱟᱨ ᱨᱟᱹᱥᱠᱟᱹ ᱡᱚᱱᱚᱜ ᱟᱠᱚ ᱦᱟᱺᱰᱤ ᱯᱟᱹᱣᱨᱟᱹ ᱠᱚ ᱡᱮᱢᱮᱫᱟ᱾ ᱛᱚ ᱱᱚᱝᱠᱟᱱ ᱠᱚ ᱯᱟᱲ ᱢᱟᱛᱟᱞ ᱟᱵᱚ ᱩᱨᱩᱢ ᱠᱚ ᱞᱟᱹᱠᱛᱤ ᱠᱟᱱᱟ᱾ ᱟᱨᱦᱚᱸ ᱱᱚᱣᱟ ᱠᱟᱛᱷᱟᱭ ᱞᱟᱹᱭ ᱠᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱦᱟᱺᱰᱤ ᱢᱟ ᱵᱟᱝ ᱜᱮ ᱪᱚᱰᱚᱨᱮᱫ ᱟᱨ ᱥᱤᱢ ᱦᱚᱸ ᱵᱟᱭ ᱵᱚᱸᱜᱟᱭᱮᱫ ᱠᱚᱣᱟ᱾ ᱢᱮᱱᱠᱷᱟᱱ ᱱᱩᱭ ᱢᱤᱫᱴᱟᱝ ᱢᱤᱛᱷᱭᱟᱵᱟᱫᱤ ᱠᱟᱱᱟᱭ, ᱢᱤᱛᱷᱭᱟᱭ ᱚᱯᱚᱯᱨᱚᱪᱟᱨ ᱮᱫᱟ᱾ ᱡᱟᱦᱟᱸ ᱨᱮᱫᱚ ᱦᱟᱺᱰᱤ ᱠᱚ ᱥᱟᱦᱟᱣ ᱟᱠᱟᱫᱼᱟ, ᱥᱤᱢ ᱵᱩᱥᱟᱹᱜ ᱫᱚ ᱵᱟᱝ ᱜᱮ᱾ ᱢᱮᱱᱠᱷᱟᱱ ᱱᱩᱱᱟᱹᱜ ᱚᱯᱚᱯᱨᱚᱪᱟᱨ ᱞᱟᱹᱭ ᱠᱟᱱ ᱫᱚᱭ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ ᱦᱚᱨᱟ, ᱱᱟᱯᱟᱭ ᱠᱟᱹᱢᱤ ᱦᱚᱨᱟ ᱫᱤᱥᱚᱢ ᱛᱟᱞᱟᱨᱮ ᱟᱴᱷᱲᱮᱜ ᱢᱟ, ᱱᱚᱣᱟ ᱞᱟᱹᱜᱤᱫ ᱮ ᱠᱩᱨᱩᱢᱩᱴᱩ ᱠᱟᱱᱟ᱾ ᱛᱚ ᱱᱩᱭ ᱦᱚᱨᱤᱥ ᱪᱚᱱᱫᱨᱚ ᱢᱩᱨᱢᱩ, ᱱᱩᱭ ᱪᱮᱫ ᱠᱟᱛᱷᱟᱭ ᱞᱟᱹᱭᱮᱜᱼᱟ? ᱱᱩᱭ ᱢᱟᱹᱡᱷᱤ ᱵᱟᱵᱟ ᱠᱟᱱᱟᱭ᱾ ᱢᱮᱱᱠᱷᱟᱱ ᱱᱚᱝᱠᱟᱱ ᱠᱚ ᱢᱟᱹᱡᱷᱤ ᱵᱟᱵᱟ ᱟᱵᱚ ᱥᱚᱢᱟᱡᱽ ᱨᱮᱠᱤ ᱛᱟᱦᱮᱸ ᱞᱟᱹᱠᱛᱤᱭᱟ? ᱥᱮ ᱥᱚᱢᱟᱡᱽ ᱠᱷᱚᱱ ᱱᱩᱠᱩ ᱱᱚᱝᱠᱟᱱ ᱠᱚ ᱢᱟᱹᱡᱷᱤ ᱵᱟᱵᱟ ᱫᱚ ᱵᱚᱫᱚᱞ ᱠᱚ ᱞᱟᱹᱠᱛᱤ ᱠᱟᱱᱟ? ᱫᱮᱞᱟᱝ ᱠᱟᱛᱷᱟ ᱵᱚ ᱟᱸᱡᱚᱢ ᱞᱮᱛᱟᱭ ᱜᱮ᱾ ᱵᱤᱱ ᱦᱟᱺᱰᱤ ᱪᱚᱰᱚᱨ ᱛᱮ ᱵᱚᱸᱜᱟ ᱵᱩᱨᱩᱭᱮᱫᱼᱟ ᱟᱨ ᱵᱷᱟᱸᱰᱟᱱ ᱛᱟᱞᱟᱱᱚᱜ ᱠᱟᱱᱟ ᱟᱨ ᱪᱷᱩᱛ ᱪᱷᱟᱹᱴᱭᱟᱹᱨ ᱨᱮᱦᱚᱸ ᱚᱱᱟ ᱦᱟᱺᱰᱤ ᱛᱮᱜᱮ ᱠᱟᱹᱢᱤ ᱫᱟᱲᱮᱭᱟᱜ ᱠᱟᱱᱟ᱾ ᱚᱱᱟᱜᱮ ᱟᱹᱞᱤᱧ ᱟᱹᱰᱤᱜᱟᱱ ᱟᱹᱲᱤᱥ ᱞᱤᱧ ᱵᱩᱡᱷᱟᱹᱣᱮᱫᱼᱟ᱾ ᱛᱚ ᱱᱩᱭ ᱦᱚᱨᱤᱥ ᱪᱚᱱᱫᱨᱚ ᱢᱟᱹᱡᱷᱤ ᱵᱟᱵᱟ ᱫᱚ ᱦᱟᱺᱰᱤ ᱵᱟᱭ ᱪᱚᱰᱚᱨ ᱞᱮᱫ ᱛᱮᱭ ᱟᱹᱲᱤᱥ ᱜᱮᱭᱟ᱾ ᱱᱚᱣᱟᱛᱮ ᱪᱮᱫ ᱵᱩᱡᱩᱜ ᱠᱟᱱᱟ, ᱱᱩᱭ ᱯᱟᱲ ᱢᱟᱛᱟᱞ ᱫᱚ ᱦᱟᱺᱰᱤ ᱵᱟᱭ ᱪᱚᱰᱚᱨ ᱞᱮᱠᱷᱟᱱ ᱦᱟᱺᱰᱤ ᱵᱟᱭ ᱮᱢᱚᱜᱼᱟ, ᱦᱟᱺᱰᱤ ᱧᱩ ᱵᱟᱝ ᱜᱟᱱᱚᱜᱼᱟ, ᱦᱟᱺᱰᱤ ᱢᱟᱹᱨᱩᱵ ᱵᱟᱭ ᱧᱟᱢᱚᱜᱼᱟ᱾ ᱱᱚᱣᱟ ᱠᱟᱨᱚᱱ ᱛᱮ ᱱᱩᱭ ᱯᱟᱲ ᱢᱟᱛᱟᱞ ᱢᱟᱹᱛᱞᱤ ᱫᱚ ᱛᱮᱦᱮᱧ ᱦᱟᱺᱰᱤ ᱵᱟᱭ ᱪᱚᱰᱚᱨ ᱞᱮᱫ ᱛᱮ ᱟᱹᱰᱤ ᱟᱹᱲᱤᱥᱮ ᱟᱹᱭᱠᱟᱹᱣ ᱠᱮᱜᱼᱟ᱾ ᱛᱚ ᱱᱚᱣᱟ ᱠᱚ ᱛᱟᱞᱟᱨᱮ ᱟᱵᱚ ᱪᱮᱫ ᱠᱟᱱᱟ ᱨᱤᱡᱤᱱ, ᱪᱮᱫᱟᱜ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱱᱟᱯᱟᱭ ᱠᱟᱹᱢᱤ ᱦᱚᱨᱟ ᱠᱚ ᱡᱟᱸᱜᱮ ᱫᱟᱨᱟᱢᱮᱜᱼᱟ? ᱛᱚ ᱱᱚᱣᱟ ᱨᱮᱱᱟᱜ ᱠᱟᱨᱚᱱ ᱫᱚ ᱛᱮᱦᱮᱧ ᱠᱟᱱᱟ, ᱥᱚᱢᱟᱡᱽ ᱨᱮᱱ ᱦᱚᱲ ᱟᱵᱚ ᱵᱟᱵᱚ ᱵᱟᱰᱟᱭ ᱫᱟᱲᱮᱭᱟᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱚᱢᱟᱡᱽ ᱠᱟᱱᱟ ᱥᱮ ᱥᱚᱝᱜᱚᱴᱷᱚᱱ ᱠᱟᱱᱟ᱾ ᱛᱚ ᱱᱚᱣᱟ ᱠᱚ ᱛᱟᱞᱟᱨᱮ ᱟᱯᱮᱧ ᱵᱟᱰᱟᱭ ᱦᱚᱪᱚᱭᱮᱫ ᱯᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱚᱝᱜᱚᱴᱷᱚᱱ ᱠᱟᱱᱟ᱾ ᱟᱨ ᱥᱚᱝᱜᱚᱴᱷᱚᱱ ᱫᱚ ᱟᱨ ᱢᱤᱫ ᱥᱚᱝᱜᱚᱴᱷᱚᱱᱮ ᱵᱤᱨᱳᱫᱷ ᱜᱮᱭᱟᱭ᱾ ᱪᱮᱫᱟᱜ ᱥᱮ ᱟᱭᱟᱜ ᱯᱚᱠᱮᱴ ᱞᱟᱹᱜᱤᱫ, ᱟᱭᱟᱜ ᱥᱟᱨᱛᱷᱚ ᱞᱟᱹᱜᱤᱫ, ᱟᱭᱟᱜ ᱢᱟᱹᱱ ᱥᱚᱱᱢᱟᱱ ᱤᱡᱽᱡᱚᱛ ᱞᱟᱹᱜᱤᱫ᱾ ᱡᱟᱣᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱧᱮᱞ ᱟᱠᱟᱫ ᱠᱚᱣᱟ, ᱟᱹᱫᱤᱵᱟᱹᱥᱤ ᱥᱚᱢᱟᱡᱽ, ᱟᱹᱫᱤᱵᱟᱹᱥᱤ ᱚᱥᱛᱤᱛᱛᱚ ᱵᱟᱧᱪᱟᱜ ᱞᱟᱹᱜᱤᱫ ᱱᱤᱛ ᱦᱚᱸ ᱚᱱᱠᱟᱱᱟᱜ ᱠᱟᱹᱢᱤ ᱵᱟᱹᱱᱩᱜᱼᱟ᱾ ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱭᱟᱱ ᱡᱟᱸᱜᱮ ᱫᱟᱨᱟᱢ ᱴᱮᱠᱟᱣ ᱨᱮ ᱟᱨ ᱥᱮᱸᱜᱮᱞ ᱚᱵᱷᱤᱭᱟᱱ ᱪᱮᱛᱟᱱ ᱱᱟᱦᱟᱪᱟᱨ ᱞᱟᱹᱜᱤᱫ ᱵᱟᱠᱚ ᱛᱟᱭᱚᱢᱚᱜ ᱠᱟᱱᱟ᱾ ᱡᱟᱣᱜᱮ ᱜᱩᱴ ᱜᱩᱴ ᱠᱚ ᱧᱤᱨ ᱥᱩᱱᱩᱜ ᱠᱟᱱᱟ, ᱢᱮᱱᱠᱷᱟᱱ ᱱᱤᱛ ᱦᱟᱹᱵᱤᱡ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟᱱ ᱠᱚ ᱮᱱᱴᱤ ᱵᱷᱟᱭᱨᱟᱥ ᱥᱟᱨᱱᱟ ᱫᱷᱚᱨᱚᱢ ᱨᱮᱱᱟᱜ ᱠᱟᱛᱷᱟ ᱠᱚ ᱨᱚᱲ ᱨᱟᱠᱟᱵ ᱠᱟᱜᱼᱟ, ᱥᱟᱨᱱᱟ ᱫᱷᱚᱨᱚᱢ ᱠᱳᱰ ᱠᱚᱞᱚᱢ ᱵᱚ ᱧᱟᱢ ᱢᱟ, ᱱᱚᱣᱟ ᱠᱟᱛᱷᱟ ᱠᱚ ᱨᱚᱲ ᱨᱟᱠᱟᱵ ᱠᱟᱫᱟ᱾ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱟᱨ ᱵᱟᱝᱜᱟᱞ, ᱩᱲᱤᱥᱥᱟ, ᱵᱤᱦᱟᱨ, ᱟᱥᱟᱢ ᱨᱮ ᱫᱤᱛᱤᱭᱚ ᱨᱟᱡᱽ ᱵᱷᱟᱥᱟ ᱨᱮᱱᱟᱜ ᱢᱚᱨᱡᱟᱫᱟ ᱧᱟᱢ ᱢᱟ, ᱱᱚᱣᱟ ᱠᱟᱛᱷᱟ ᱠᱚ ᱨᱚᱲ ᱠᱟᱜᱼᱟ? ᱵᱟᱝ ᱜᱮᱠᱚ ᱨᱚᱲ ᱠᱟᱫᱟ᱾ CNT SPT act, ᱦᱟᱥᱟ ᱨᱮᱱᱟᱜ ᱠᱟᱹᱱᱩᱱ ᱠᱮᱴᱮᱡ ᱥᱟᱺᱦᱤᱡ ᱞᱟᱹᱜᱩᱜ ᱢᱟ, ᱱᱚᱣᱟ ᱠᱟᱛᱷᱟ ᱦᱚᱸ ᱵᱟᱠᱚ ᱨᱚᱲ ᱠᱟᱜᱼᱟ᱾ ᱛᱮᱦᱮᱧ ᱟᱹᱫᱤᱵᱟᱹᱥᱤᱭᱟᱜ ᱚᱥᱛᱤᱛᱛᱚ, ᱟᱹᱫᱤᱵᱟᱹᱥᱤᱭᱟᱜ ᱚᱫᱷᱤᱠᱟᱨ ᱨᱮᱱᱟᱜ ᱠᱟᱛᱷᱟ ᱵᱟᱠᱚ ᱨᱚᱲᱮᱫᱼᱟ, ᱢᱮᱱᱠᱷᱟᱱ ᱡᱟᱣ ᱜᱮᱠᱚ ᱧᱮᱞᱚᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱪᱮᱛᱟᱱ ᱱᱟᱦᱟᱪᱟᱨ ᱞᱟᱹᱜᱤᱫ ᱠᱚ ᱠᱷᱮᱲᱮᱜᱼᱟ᱾ ᱛᱚ ᱱᱩᱠᱩ ᱫᱚ ᱮᱱᱴᱤ ᱥᱳᱥᱟᱞ, ᱮᱱᱴᱤ ᱵᱷᱟᱭᱨᱟᱥ ᱵᱟᱝᱠᱷᱟᱱ ᱪᱤᱞᱤ ᱵᱚ ᱢᱮᱛᱟ ᱠᱚᱣᱟ? ᱜᱩᱱᱰᱟ ᱜᱟᱨᱫᱤ ᱠᱟᱱᱟ ᱠᱚ᱾ ᱱᱩᱠᱩ ᱫᱚ ᱥᱚᱢᱟᱡᱽ ᱨᱮ ᱢᱟᱹᱡᱷᱤ ᱯᱟᱨᱜᱟᱱᱟ ᱧᱩᱛᱩᱢ ᱛᱮ ᱢᱟᱹᱛᱞᱤ ᱠᱚ ᱵᱮᱱᱟᱣ ᱠᱟᱱᱟ᱾ ᱡᱟᱦᱟᱸᱭ ᱢᱟᱹᱛᱞᱤ ᱫᱚ ᱦᱚᱲ ᱜᱚᱜᱚᱡ ᱦᱚᱸ, ᱦᱚᱲ ᱫᱟᱞ ᱦᱚᱸ ᱵᱟᱭ ᱛᱟᱭᱚᱢᱚᱜᱼᱟ, ᱦᱚᱲᱟᱜ ᱤᱡᱽᱡᱚᱛ ᱞᱩᱴ ᱨᱮᱦᱚᱸ ᱵᱟᱭ ᱛᱟᱭᱚᱢᱚᱜᱼᱟ, ᱱᱚᱝᱠᱟᱱ ᱠᱚ ᱱᱩᱠᱩ ᱢᱟᱹᱡᱷᱤ ᱯᱟᱨᱜᱟᱱᱟ ᱢᱟᱹᱛᱞᱤ ᱠᱟᱱᱟ ᱠᱚ᱾ ᱢᱮᱱᱠᱷᱟᱱ ᱥᱚᱢᱟᱡᱽ ᱫᱚ ᱵᱟᱝ, ᱥᱚᱢᱟᱡᱽ ᱨᱮᱱ ᱦᱚᱲ, ᱥᱚᱢᱟᱡᱽ ᱧᱩᱛᱩᱢ ᱠᱟᱛᱮ ᱢᱟᱹᱡᱷᱤ ᱯᱟᱨᱜᱟᱱᱟ ᱡᱟᱦᱟᱸᱭ ᱠᱚ ᱵᱮᱱᱟᱣ ᱟᱠᱟᱫ ᱫᱚ ᱥᱚᱝᱜᱚᱴᱷᱚᱱ ᱠᱚ, ᱱᱚᱣᱟ ᱨᱮ ᱟᱵᱚ ᱩᱨᱩᱢᱚᱜ ᱫᱚᱨᱠᱟᱨ ᱠᱟᱱᱟ ᱡᱮ ᱛᱮᱦᱮᱧ ᱚᱠᱟ ᱞᱮᱠᱟᱨᱮ ᱱᱩᱠᱩ ᱥᱚᱝᱜᱚᱴᱷᱚᱱ ᱠᱟᱱᱟ ᱠᱚ᱾ ᱡᱟᱦᱟᱸ ᱫᱚ ᱥᱚᱝᱜᱚᱴᱷᱚᱱ ᱫᱚ ᱦᱩᱭᱩᱜ ᱠᱟᱱᱟ ᱪᱮᱛᱟᱱ ᱞᱮᱵᱮᱞ ᱠᱷᱚᱱᱟᱜ ᱞᱟᱛᱟᱨ ᱥᱮᱫ ᱠᱚ ᱵᱮᱱᱟᱣ ᱟᱬᱜᱚᱭᱟ, ᱢᱮᱱᱫᱚ ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱮᱞᱟ ᱯᱟᱨᱜᱟᱱᱟ, ᱵᱞᱚᱠ ᱯᱟᱨᱜᱟᱱᱟ ᱟᱨ ᱯᱤᱲ ᱯᱟᱨᱜᱟᱱᱟ ᱛᱟᱭᱚᱢ ᱛᱮ ᱢᱟᱹᱡᱷᱤ ᱠᱚᱠᱚ ᱥᱟᱵ ᱠᱚᱣᱟ᱾ ᱱᱚᱣᱟ ᱜᱮ ᱦᱩᱭᱩᱜ ᱠᱟᱱᱟ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱫᱚ᱾ ᱢᱮᱱᱠᱷᱟᱱ ᱥᱚᱢᱟᱡᱽ ᱫᱚ ᱦᱩᱭᱩᱜ ᱠᱟᱱᱟᱭ ᱞᱟᱛᱟᱨ ᱠᱷᱚᱱᱟᱜ ᱪᱮᱛᱟᱱ, ᱠᱟᱨᱚᱱ ᱥᱚᱢᱟᱡᱽ ᱫᱚ ᱟᱵᱚᱣᱟᱜ ᱜᱚᱱᱚᱛᱚᱱᱛᱨᱚ ᱠᱟᱱᱟ᱾ ᱟᱨ ᱱᱚᱝᱠᱟᱱ ᱠᱚ ᱦᱚᱲ ᱦᱚᱛᱮᱡ ᱛᱮᱜᱮ ᱛᱮᱦᱮᱧ ᱜᱚᱱᱚᱛᱚᱱᱛᱨᱚ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱵᱚᱝᱥᱚ ᱯᱚᱨᱚᱢᱯᱚᱨᱟ, ᱨᱟᱡᱽᱛᱚᱱᱛᱨᱚ, ᱜᱩᱱᱰᱟᱜᱟᱨᱫᱤ ᱠᱚ ᱪᱟᱞᱟᱣ ᱠᱟᱱᱟ, ᱡᱟᱦᱟᱸ ᱫᱚ ᱢᱟᱜᱽ ᱢᱩᱲᱟᱹ ᱨᱮ ᱢᱟᱨᱮ ᱦᱟᱴᱟᱜ ᱱᱟᱣᱟ ᱦᱟᱴᱟᱜ ᱠᱟᱛᱷᱟ ᱢᱮᱱᱟᱜᱼᱟ᱾ ᱟᱹᱛᱩ ᱦᱚᱲ ᱚᱠᱚᱭ ᱠᱚ ᱠᱩᱥᱤᱭᱟᱭᱟ, ᱩᱱᱤ ᱠᱚ ᱪᱩᱱᱟᱹᱣᱮᱭᱟ ᱦᱟᱨᱮᱠ ᱥᱟᱞ᱾ ᱢᱮᱱᱠᱷᱟᱱ ᱱᱤᱛ ᱢᱟᱵᱚ ᱧᱮᱞᱮᱫ ᱟᱵᱚ ᱥᱚᱢᱟᱡᱽ ᱨᱮ ᱵᱚᱝᱥᱚ ᱯᱚᱨ ᱵᱚᱝᱥᱚ ᱢᱤᱫᱴᱤᱡ ᱚᱲᱟᱜ ᱜᱮ ᱢᱟᱹᱡᱷᱤ ᱯᱚᱫ ᱢᱮᱱᱟᱜᱼᱟ, ᱢᱤᱫᱴᱤᱡ ᱚᱲᱟᱜ ᱨᱮᱱ ᱜᱮ ᱢᱟᱹᱡᱷᱤ ᱠᱚᱠᱚ ᱵᱮᱱᱟᱜ ᱠᱟᱱᱟ᱾ ᱛᱚ ᱱᱚᱝᱠᱟᱱ ᱠᱚ ᱯᱟᱨᱜᱟᱱᱟ ᱜᱮ ᱛᱮᱦᱮᱧ ᱱᱚᱣᱟ ᱜᱚᱱᱚᱛᱚᱱᱛᱨᱚ ᱠᱚ ᱨᱟᱹᱯᱩᱫ ᱮᱜᱼᱟ, ᱜᱚᱱᱚᱛᱚᱱᱛᱨᱚ ᱠᱚ ᱪᱟᱵᱟᱣ ᱟᱠᱟᱫᱼᱟ᱾ ᱛᱚ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛ ᱟᱵᱚ ᱥᱚᱢᱟᱡᱽ ᱵᱟᱝ ᱞᱟᱦᱟᱜ ᱞᱟᱹᱜᱤᱫ, ᱥᱚᱢᱟᱡᱽ ᱛᱟᱭᱚᱢᱚᱜ ᱞᱟᱹᱜᱤᱫ ᱟᱹᱰᱤ ᱢᱟᱨᱟᱝ ᱮᱱᱴᱤ ᱵᱷᱟᱭᱨᱟᱥ ᱠᱟᱱᱟ ᱠᱚ᱾ ᱱᱚᱜᱼᱚ ᱱᱚᱝᱠᱟᱱ ᱠᱚ ᱦᱚᱲ ᱡᱩᱫᱤ ᱟᱵᱚ ᱥᱚᱢᱟᱡᱽ ᱨᱮ ᱥᱚᱝᱜᱚᱴᱷᱚᱱ ᱠᱚ ᱪᱟᱞᱟᱣᱮᱫᱼᱟ ᱟᱨ ᱠᱚ ᱞᱟᱹᱭᱮᱫᱼᱟ ᱱᱚᱣᱟ ᱫᱚ ᱥᱚᱢᱟᱡᱽ ᱠᱟᱱᱟ, ᱮᱸᱰᱮᱠᱷᱟᱱ ᱟᱵᱚ ᱵᱩᱡᱷᱟᱹᱣ ᱢᱟ ᱟᱵᱚᱣᱟᱜ ᱥᱚᱢᱟᱡᱽ ᱫᱚ ᱜᱩᱡᱩᱜ ᱜᱮᱭᱟ᱾ ᱡᱟᱦᱟᱸ ᱞᱮᱠᱟ ᱥᱚᱢᱟᱡᱽ ᱫᱚ ᱚᱱᱟ ᱠᱟᱱᱟ, ᱟᱹᱛᱩ ᱨᱮ ᱵᱟᱪᱷᱱᱟᱣ ᱠᱟᱛᱮᱫ ᱚᱠᱟ ᱞᱮᱠᱟ ᱢᱟᱹᱡᱷᱤ ᱵᱚ ᱵᱮᱱᱟᱣᱮᱫ ᱠᱚᱣᱟ, ᱵᱮᱱᱟᱣ ᱟᱠᱟᱫ ᱠᱚᱣᱟ, ᱟᱨ ᱢᱟᱨᱮ ᱦᱟᱴᱟᱜ ᱱᱟᱣᱟ ᱦᱟᱴᱟᱜ ᱨᱮᱱᱟᱜ ᱠᱟᱛᱷᱟ ᱢᱟ ᱢᱟᱜᱽ ᱢᱩᱲᱟᱹ ᱨᱮ ᱢᱮᱱᱟᱜ ᱜᱮᱭᱟ᱾ ᱢᱮᱱᱠᱷᱟᱱ ᱱᱤᱛᱚᱜ ᱱᱩᱠᱩ ᱠᱚ ᱠᱟᱨᱚᱱ ᱛᱮᱜᱮ ᱱᱚᱝᱠᱟᱱᱟᱜ ᱜᱚᱱᱚᱛᱚᱱᱛᱨᱚ ᱨᱟᱹᱯᱩᱫ ᱟᱠᱟᱱᱟ᱾ ᱛᱚ ᱛᱮᱦᱮᱧ ᱩᱱᱠᱩ ᱢᱟᱹᱡᱷᱤ ᱵᱟᱵᱟ ᱠᱚ ᱟᱛᱮᱫ, ᱯᱤᱲ ᱨᱮᱱ ᱢᱟᱹᱡᱷᱤ ᱵᱟᱵᱟ ᱟᱛᱮᱫ ᱢᱤᱫᱴᱤᱡ ᱯᱤᱲ ᱯᱟᱨᱜᱟᱱᱟ ᱠᱚ ᱵᱟᱪᱷᱱᱟᱣᱮᱭᱟ, ᱯᱤᱲ ᱯᱟᱨᱜᱟᱱᱟ ᱠᱚ ᱟᱛᱮᱫ ᱢᱤᱫᱴᱤᱡ ᱵᱞᱚᱠ ᱯᱟᱨᱜᱟᱱᱟ ᱠᱚ ᱵᱮᱱᱟᱣᱮᱭᱟ᱾ ᱱᱚᱝᱠᱟ ᱠᱟᱛᱮᱫ ᱡᱟᱦᱟᱸ ᱪᱮᱛᱟᱱ ᱞᱮᱵᱮᱞ ᱥᱮᱫ ᱵᱮᱱᱟᱣ ᱤᱫᱤᱜ ᱠᱟᱱᱟ, ᱱᱚᱣᱟ ᱦᱩᱭᱩᱜ ᱠᱟᱱᱟ ᱥᱚᱢᱟᱡᱽ᱾ ᱢᱮᱱᱠᱷᱟᱱ ᱱᱩᱠᱩ ᱫᱚ ᱥᱚᱢᱟᱡᱽ ᱧᱩᱛᱩᱢ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱩᱱᱰᱟᱜᱟᱨᱫᱤ ᱠᱚ ᱪᱟᱞᱟᱣᱮᱫᱼᱟ᱾ ᱟᱨ ᱥᱤᱫᱷᱟᱹ ᱱᱩᱭ ᱢᱟᱭ ᱞᱟᱹᱭᱮᱫ, ᱪᱮᱞᱮ ᱢᱟᱸᱰᱟ ᱠᱚᱣᱟ᱾ ᱛᱚ ᱱᱩᱠᱩ ᱫᱚ ᱠᱷᱩᱱ, ᱫᱷᱚᱨᱥᱚᱱ, ᱫᱟᱞ ᱜᱚᱡ ᱥᱮ ᱤᱡᱽᱡᱚᱛ ᱞᱩᱴ ᱞᱟᱹᱜᱤᱫ ᱦᱚᱸ ᱵᱟᱠᱚ ᱛᱟᱭᱚᱢᱚᱜᱼᱟ᱾ ᱛᱚ ᱱᱩᱠᱩ ᱫᱚ ᱥᱮᱛᱟ ᱞᱮᱠᱟ, ᱡᱟᱱᱣᱟᱨ ᱞᱮᱠᱟ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮ ᱟᱠᱚᱣᱟᱜ ᱯᱟᱹᱣᱲᱤ ᱠᱚ ᱞᱟᱦᱟᱭᱮᱫ ᱛᱟᱠᱚᱣᱟ᱾ ᱢᱮᱱᱫᱚ ᱱᱩᱠᱩ ᱜᱮ ᱦᱩᱭᱩᱜ ᱠᱟᱱᱟ ᱥᱚᱢᱟᱡᱽ ᱨᱮᱱ ᱢᱟᱨᱟᱝ ᱵᱟᱹᱭᱨᱤ, ᱥᱚᱢᱟᱡᱽ ᱵᱟᱝ ᱞᱟᱦᱟᱜ ᱞᱟᱹᱜᱤᱫ ᱛᱮ᱾ ᱛᱚ ᱜᱟᱛᱮ ᱠᱚ, ᱢᱟ ᱟᱵᱚ ᱩᱨᱩᱢ ᱠᱚ ᱫᱚᱨᱠᱟᱨ ᱠᱟᱱᱟ᱾ ᱡᱟᱦᱟᱸ ᱨᱮᱫᱚ ᱦᱟᱺᱰᱤ ᱵᱟᱠᱚ ᱪᱚᱰᱚᱨ ᱞᱮᱫ ᱛᱮ ᱟᱹᱛᱩ ᱪᱷᱩᱛ ᱮᱱᱟ, ᱢᱮᱱᱫᱚ ᱫᱟᱜ ᱛᱮ ᱵᱚᱸᱜᱟ ᱵᱩᱨᱩ ᱠᱟᱨᱚᱱ ᱛᱮ ᱟᱹᱛᱩ ᱪᱷᱩᱛ ᱮᱱᱟ᱾ ᱛᱚ ᱱᱩᱠᱩ ᱢᱟᱹᱡᱷᱤ ᱯᱟᱨᱜᱟᱱᱟ ᱠᱚ ᱟᱵᱚ ᱵᱚ ᱠᱩᱠᱞᱤ ᱠᱚᱣᱟ, ᱫᱟᱜ ᱵᱮᱜᱚᱨ ᱚᱠᱟ ᱠᱟᱹᱢᱤ ᱞᱟᱦᱟᱜ ᱠᱟᱱᱟ? ᱮᱸᱰᱮᱠᱷᱟᱱ ᱫᱟᱜ ᱵᱮᱜᱚᱨ ᱡᱩᱫᱤ ᱠᱟᱹᱢᱤ ᱱᱟᱯᱟᱭᱚᱜ ᱠᱟᱱᱟ, ᱫᱟᱜ ᱵᱟᱝᱛᱮ ᱠᱟᱹᱢᱤ ᱦᱩᱭᱩᱜ ᱠᱟᱱᱟ, ᱮᱸᱰᱮᱠᱷᱟᱱ ᱠᱤ ᱦᱟᱺᱰᱤ ᱨᱮᱢ ᱯᱟᱭᱨᱟᱜ ᱠᱟᱱᱟ? ᱦᱟᱺᱰᱤ ᱛᱮᱢ ᱤᱥᱤᱱᱮᱜᱼᱟ? ᱦᱟᱺᱰᱤ ᱛᱮ ᱫᱟᱠᱟᱢ ᱤᱥᱤᱱᱮᱜᱼᱟ? ᱦᱟᱺᱰᱤ ᱛᱮᱢ ᱜᱮᱡ ᱜᱩᱨᱤᱡᱮᱜᱼᱟ? ᱱᱚᱣᱟ ᱨᱮᱱᱟᱜ ᱡᱚᱵᱟᱵ ᱮᱢ ᱯᱮ᱾ ᱤᱱᱟᱹ ᱥᱟᱞᱟᱜ ᱛᱮ ᱱᱩᱭ ᱨᱚᱢᱮᱥ ᱥᱚᱨᱮᱱ, ᱦᱳ ᱥᱟᱱᱛᱟᱞᱤ ᱱᱤᱭᱩᱡᱽ ᱨᱮᱱ ᱚᱱᱟᱨ, ᱱᱩᱭ ᱫᱚ ᱨᱤᱯᱳᱨᱴᱟᱨ ᱧᱩᱛᱩᱢ ᱛᱮ ᱢᱤᱫᱴᱤᱡ ᱠᱚᱞᱚᱝᱠᱚ ᱠᱟᱱᱟᱭ, ᱡᱟᱦᱟᱸ ᱫᱚ ᱱᱚᱣᱟ ᱡᱟᱣ ᱫᱤᱱ ᱜᱮ ᱞᱟᱹᱭ ᱟᱹᱜᱩ ᱠᱟᱜᱼᱟ, ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱟᱶᱛᱟᱭ ᱵᱟᱹᱲᱤᱡᱮᱜᱼᱟ, ᱥᱟᱶᱛᱟᱭ ᱞᱚᱦᱚᱢᱮᱜᱼᱟ᱾ ᱱᱚᱝᱠᱟᱱ ᱵᱟᱹᱲᱤᱡ ᱠᱟᱹᱢᱤ ᱨᱮᱦᱚᱸ ᱱᱤᱨᱞᱚᱡᱽ ᱞᱮᱠᱟ ᱥᱟᱶᱛᱟ ᱨᱮᱭ ᱠᱟᱹᱢᱤ ᱠᱟᱱᱟ᱾ ᱟᱨᱮ ᱵᱷᱮᱲᱟ ᱪᱚᱫᱟ ᱥᱩᱠᱨᱤ ᱱᱟᱹᱛᱩ, ᱟᱢ ᱵᱩᱡᱷᱟᱹᱣ ᱢᱮ, ᱛᱤᱦᱤᱧ ᱟᱹᱫᱤᱵᱟᱹᱥᱤ ᱵᱮᱜᱚᱨ ᱚᱠᱚᱭ ᱫᱚ ᱥᱚᱢᱟᱡᱽ ᱵᱟᱧᱪᱟᱣ ᱞᱟᱹᱜᱤᱫ ᱠᱟᱹᱢᱤ ᱠᱟᱱᱟ? ᱚᱠᱚᱭ ᱫᱚ ᱥᱟᱨᱱᱟ ᱫᱷᱚᱨᱚᱢ ᱨᱮᱱᱟᱜ ᱠᱟᱛᱷᱟᱭ ᱞᱟᱹᱭᱮᱜᱼᱟ? ᱚᱠᱚᱭ ᱫᱚ ᱥᱟᱱᱛᱟᱲᱤ ᱯᱟᱹᱨᱥᱤ ᱨᱟᱡᱽ ᱵᱷᱟᱥᱟ ᱨᱮᱱᱟᱜ ᱠᱟᱛᱷᱟᱭ ᱞᱟᱹᱭᱮᱜᱼᱟ? ᱚᱠᱚᱭ ᱫᱚ CNT act, SPT act, ᱦᱟᱥᱟ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟ? ᱛᱚ ᱛᱤᱦᱤᱧ ᱟᱢ ᱟᱹᱫᱤᱵᱟᱹᱥᱤ ᱥᱮᱸᱜᱮᱞ ᱚᱵᱷᱤᱡᱟᱱ ᱮᱢ ᱢᱮᱛᱟᱭ ᱠᱟᱱᱟ, ᱥᱚᱢᱟᱡᱽ ᱨᱟᱹᱯᱩᱫᱤᱡ ᱠᱟᱱᱟᱭ, ᱥᱚᱢᱟᱡᱽ ᱮ ᱪᱟᱵᱟᱭᱮᱫ ᱠᱟᱱᱟᱭ᱾ ᱛᱚ ᱨᱚᱢᱮᱥ ᱥᱚᱨᱮᱱ, ᱟᱢ ᱫᱚ ᱚᱠᱟ ᱞᱮᱠᱟᱨᱮᱢ ᱵᱤᱪᱟᱹᱨᱮᱫ ᱠᱟᱱᱟ? ᱥᱮ ᱱᱤᱭᱩᱡᱽ ᱠᱟᱱᱟᱢ ᱥᱮ ᱱᱤᱭᱩᱡᱽ ᱧᱩᱛᱩᱢ ᱛᱮ ᱟᱢ ᱠᱚᱞᱚᱝᱠᱚ ᱠᱟᱱᱟᱢ? ᱛᱤᱦᱤᱧ ᱜᱟᱛᱮ ᱠᱚ ᱱᱩᱭ ᱩᱨᱩᱢ ᱫᱚᱨᱠᱟᱨ ᱠᱟᱱᱟᱭ, ᱨᱚᱢᱮᱥ ᱥᱚᱨᱮᱱ ᱥᱩᱠᱨᱤ ᱱᱟᱹᱛᱩ᱾ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱵᱟᱨᱟᱝ ᱵᱟᱨᱮ ᱵᱤᱨᱳᱫᱮᱫ ᱠᱚᱣᱟᱭ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱟᱹᱫᱤᱵᱟᱹᱥᱤ ᱚᱥᱛᱤᱛᱛᱚ ᱵᱟᱧᱪᱟᱣ ᱞᱟᱹᱜᱤᱫ, ᱟᱹᱫᱤᱵᱟᱹᱥᱤ ᱚᱫᱷᱤᱠᱟᱨ ᱵᱟᱧᱪᱟᱣ ᱞᱟᱹᱜᱤᱫ ᱡᱟᱣᱜᱮ ᱠᱟᱹᱢᱤ ᱟᱹᱜᱩ ᱟᱠᱟᱫᱼᱟ᱾ ᱢᱮᱱᱠᱷᱟᱱ ᱵᱷᱟᱨᱚᱛ ᱡᱟᱠᱟᱛ ᱨᱮ ᱱᱤᱛ ᱦᱟᱹᱵᱤᱡ ᱚᱠᱚᱭ ᱥᱚᱝᱜᱚᱴᱷᱚᱱ ᱜᱮ ᱟᱹᱫᱤᱵᱟᱹᱥᱤ ᱥᱚᱢᱟᱡᱽ, ᱟᱹᱫᱤᱵᱟᱹᱥᱤ ᱚᱥᱛᱤᱛᱛᱚ ᱵᱟᱧᱪᱟᱣ ᱞᱟᱹᱜᱤᱫ ᱵᱟᱠᱚ ᱠᱟᱹᱢᱤ ᱠᱟᱱ ᱨᱮᱦᱚᱸ ᱟᱹᱰᱤ ᱛᱮᱫ ᱜᱮ ᱥᱟᱨᱦᱟᱣᱮᱫ ᱠᱚᱣᱟ᱾ ᱛᱚ ᱯᱟᱞᱮᱱ ᱫᱚ ᱟᱨᱦᱚᱸᱧ ᱞᱟᱹᱭᱟ, ᱠᱮᱥᱯᱮᱲᱟ ᱟᱹᱛᱩ ᱨᱮ ᱢᱟᱨᱟᱝ ᱵᱷᱤᱰᱤᱭᱳ ᱨᱮᱦᱚᱸ ᱵᱚ ᱞᱟᱹᱭ ᱠᱟᱫ ᱜᱮᱭᱟ, ᱱᱤᱛ ᱦᱚᱸᱵᱚ ᱞᱟᱹᱭᱮᱜᱼᱟ, ᱱᱩᱭ ᱨᱚᱢᱮᱥ ᱥᱚᱨᱮᱱ ᱵᱟᱭ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱠᱮᱥᱯᱟᱲᱟ ᱟᱹᱛᱩ ᱨᱮ ᱯᱩᱨᱟᱹ 16 ᱟᱱᱟ ᱛᱮ ᱞᱚᱠᱠᱷᱤ ᱯᱩᱡᱟᱹ ᱠᱚ ᱠᱚᱨᱟᱣᱟ ᱪᱟᱸᱫᱟ ᱵᱷᱮᱡᱟ ᱠᱟᱛᱮ᱾ ᱚᱱᱟ ᱛᱮᱫᱚ ᱥᱚᱢᱟᱡᱽ ᱵᱟᱭ ᱤᱱᱴᱷᱟᱹᱜ ᱠᱟᱱᱟ, ᱥᱚᱢᱟᱡᱽ ᱵᱟᱭ ᱪᱷᱩᱛᱟᱹᱜ ᱠᱟᱱᱟ᱾ ᱛᱚ ᱤᱧ ᱨᱚᱢᱮᱥ ᱥᱚᱨᱮᱱ ᱦᱚᱸ ᱱᱚᱝᱠᱟᱱᱤᱡ ᱥᱟᱯᱳᱨᱴᱟᱨ ᱠᱟᱱᱟᱭ᱾ ᱨᱚᱢᱮᱥ ᱥᱚᱨᱮᱱ ᱦᱚᱸ ᱛᱮᱦᱮᱧ ᱟᱹᱫᱤᱵᱟᱹᱥᱤ ᱜᱚᱜᱚᱡ ᱨᱮᱱ ᱢᱤᱫᱴᱤᱡ ᱨᱤᱯᱳᱨᱴᱟᱨ ᱠᱟᱱᱟᱭ᱾ ᱛᱚ ᱱᱚᱣᱟ ᱠᱟᱛᱷᱟᱭ ᱞᱟᱹᱭ ᱠᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱤᱨᱞᱚᱡᱽ ᱠᱟᱱᱟᱭ᱾ ᱛᱮᱦᱮᱧ ᱱᱤᱨᱞᱚᱡᱽ ᱠᱟᱨᱚᱱ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱢᱟᱡᱽ ᱵᱟᱧᱪᱟᱣ ᱨᱮ ᱞᱟᱦᱟᱣ ᱠᱟᱱᱟ᱾ ᱢᱮᱱᱠᱷᱟᱱ ᱟᱢ ᱱᱤᱨᱞᱚᱡᱽ ᱠᱟᱱᱟᱢ᱾ ᱛᱮᱦᱮᱧ ᱟᱢᱟᱜ ᱟᱨᱛᱷᱤᱠ ᱚᱵᱚᱥᱛᱷᱟ ᱠᱮᱴᱮᱡᱚᱜ ᱞᱟᱹᱜᱤᱫ, ᱥᱳᱥᱟᱞ ᱢᱤᱰᱤᱭᱟ ᱨᱮ ᱵᱟᱨ ᱯᱚᱭᱥᱟ ᱤᱱᱠᱟᱢ ᱞᱟᱹᱜᱤᱫ ᱡᱟᱣᱜᱮ ᱟᱹᱫᱤᱵᱟᱹᱥᱤ ᱥᱮᱸᱜᱮᱞ ᱚᱵᱷᱤᱭᱟᱱᱮᱢ ᱞᱤᱥᱲᱟᱹᱣᱮ ᱠᱟᱱᱟ᱾ ᱛᱚ ᱚᱠᱚᱭ ᱵᱟᱹᱲᱤᱡ ᱮᱜᱼᱟ? ᱟᱢ ᱱᱚᱣᱟ ᱨᱮᱱᱟᱜ ᱡᱚᱵᱟᱵ ᱮᱢ ᱢᱮ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱠᱟᱛᱷᱟᱢ ᱞᱟᱹᱭᱮᱜᱼᱟ ᱪᱮ ᱟᱹᱫᱤᱵᱟᱹᱥᱤ ᱥᱮᱸᱜᱮᱞ ᱚᱵᱷᱤᱡᱟᱱᱮ ᱠᱚᱨᱟᱣᱮᱜᱼᱟᱭ, ᱢᱮᱱᱠᱷᱟᱱ ᱱᱤᱛ ᱦᱟᱹᱵᱤᱡ ᱚᱠᱟ ᱟᱹᱛᱩ ᱨᱮᱱ ᱢᱟᱹᱡᱷᱤ ᱵᱟᱵᱟ ᱠᱚ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱟᱣᱟᱡᱽ ᱠᱚ ᱨᱟᱠᱟᱵᱮᱜᱼᱟ, ᱟᱱᱫᱳᱞᱚᱱᱮᱜᱼᱟ ᱠᱚ, ᱥᱮ ᱟᱹᱛᱩ ᱫᱤᱥᱚᱢ ᱨᱮᱠᱚ ᱵᱤᱪᱟᱹᱨ ᱠᱚ ᱯᱟᱥᱱᱟᱣᱮᱜᱼᱟ? ᱱᱚᱣᱟ ᱵᱤᱪᱟᱹᱨ ᱠᱟᱛᱮ ᱫᱮᱠᱷᱟᱣ ᱢᱟ᱾ ᱟᱢ ᱢᱟ ᱡᱟᱣᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱨ JM Jharkhand Mukti Morcha ᱨᱮᱱ ᱪᱩᱯᱤ ᱥᱟᱵᱤᱡ ᱠᱟᱱᱟᱢ᱾ ᱪᱮᱫ ᱞᱮᱠᱟᱨᱮᱢ ᱧᱮᱞᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱮᱥ ᱮ ᱠᱟᱹᱢᱤ ᱠᱟᱱᱟ ᱢᱮᱱᱛᱮ? ᱯᱟᱞᱮᱱ ᱫᱚ ᱜᱟᱛᱮ ᱠᱚ ᱱᱩᱭ ᱨᱚᱢᱮᱥ ᱥᱚᱨᱮᱱ ᱫᱚ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱣᱜᱮ ᱠᱚ ᱜᱟᱞᱢᱟᱨᱟᱣᱟ, ᱛᱤᱱᱟᱹᱜ ᱵᱚ ᱴᱤᱰᱟᱹᱜᱟ, ᱛᱤᱱᱟᱹᱜ ᱵᱚ ᱥᱤᱸᱫᱩᱨᱟ, ᱚᱠᱚᱭ ᱵᱚᱸᱜᱟ ᱵᱚ ᱞᱟᱦᱟᱭᱮᱭᱟ, ᱚᱠᱚᱭ ᱵᱚᱸᱜᱟ ᱵᱚ ᱛᱟᱭᱚᱢᱟᱭᱟ, ᱚᱠᱟ ᱥᱮᱫ ᱵᱚ ᱡᱚᱦᱟᱨᱟ, ᱛᱤᱥ ᱛᱤᱥ ᱵᱚ ᱵᱚᱸᱜᱟᱜᱼᱟ, ᱱᱚᱣᱟ ᱥᱩᱢᱩᱝ ᱜᱮᱠᱚ ᱜᱟᱞᱢᱟᱨᱟᱣ ᱟᱠᱟᱫᱼᱟ᱾ ᱢᱮᱱᱠᱷᱟᱱ ᱱᱚᱣᱟ ᱵᱚᱸᱜᱟ ᱵᱩᱨᱩ ᱚᱠᱟ ᱞᱮᱠᱟᱨᱮ ᱟᱵᱚᱣᱟᱜ ᱵᱟᱧᱪᱟᱣ ᱛᱟᱦᱮᱱᱟ, ᱢᱮᱱᱫᱚ ᱫᱷᱚᱨᱚᱢ ᱠᱳᱰ ᱚᱠᱟ ᱞᱮᱠᱟᱨᱮ ᱵᱚ ᱧᱟᱢᱟ, ᱱᱚᱣᱟ ᱨᱮᱱᱟᱜ ᱵᱤᱪᱟᱹᱨ, ᱱᱚᱣᱟ ᱨᱮᱱᱟᱜ ᱪᱚᱨᱪᱟ ᱵᱟᱹᱱᱩᱜᱼᱟ᱾ ᱮᱱᱛᱮ ᱨᱮᱦᱚᱸ ᱱᱩᱭ ᱨᱚᱢᱮᱥ ᱥᱚᱨᱮᱱ ᱢᱤᱫᱴᱮᱡ ᱠᱷᱮᱯᱟ ᱪᱚᱫᱟ, ᱮᱱᱴᱤ ᱵᱷᱟᱭᱨᱟᱥ ᱱᱤᱭᱩᱡᱽ ᱧᱩᱛᱩᱢ ᱛᱮ ᱢᱤᱫᱴᱤᱡ ᱠᱚᱞᱚᱝᱠᱚ᱾ ᱛᱚ ᱱᱩᱭ ᱨᱚᱢᱮᱥ ᱥᱚᱨᱮᱱ ᱵᱚ ᱧᱮᱞ ᱴᱷᱟᱹᱣᱠᱟᱹᱭ ᱢᱟ, ᱡᱟᱦᱟᱸᱭ ᱫᱚ ᱥᱮᱛᱟ ᱯᱩᱥᱤ ᱞᱮᱠᱟ ᱞᱟᱡ ᱟᱨ ᱯᱚᱨᱤᱵᱟᱨ ᱞᱟᱹᱜᱤᱫ ᱜᱮ ᱢᱮᱱᱟᱭᱟ, ᱟᱨ ᱚᱱᱟᱛᱮ ᱥᱮᱸᱜᱮᱞ ᱚᱵᱷᱤᱡᱟᱱ ᱵᱤᱨᱩᱫᱽ ᱨᱮ ᱠᱟᱛᱷᱟᱭ ᱨᱚᱲ ᱞᱮᱠᱷᱟᱡ ᱟᱡ ᱟᱹᱰᱤ ᱛᱮᱫ ᱵᱷᱤᱭᱩᱡᱽ ᱦᱩᱭᱩᱜᱼᱟ, ᱡᱟᱦᱟᱸ ᱨᱮᱫᱚ ᱵᱩᱜᱤ ᱟᱨ ᱵᱟᱹᱲᱤᱡ ᱱᱤᱭᱩᱡᱽ ᱨᱮ ᱪᱮᱫ ᱦᱚᱸ ᱵᱟᱝ ᱛᱟᱦᱮᱱᱟ᱾ ᱥᱟᱹᱨᱤᱭᱟᱜ ᱥᱟᱪᱪᱟᱭ ᱪᱮᱫ ᱦᱚᱸ ᱫᱤᱥᱚᱢ ᱦᱚᱲ ᱛᱟᱞᱟᱨᱮ ᱵᱟᱭ ᱯᱟᱥᱱᱟᱣᱟ᱾ ᱟᱡ ᱜᱮ ᱚᱱᱟᱨᱮ ᱥᱚᱢᱟᱞᱳᱪᱚᱱᱟᱭ, ᱟᱡ ᱜᱮ ᱚᱱᱟᱨᱮᱭ ᱵᱤᱪᱟᱹᱨᱟ᱾ ᱛᱚ ᱮᱸᱰᱮᱠᱷᱟᱱ ᱱᱩᱭ ᱨᱚᱢᱮᱥ ᱥᱚᱨᱮᱱ ᱫᱚ ᱢᱤᱫ ᱞᱮᱠᱟ ᱟᱭᱟᱜ ᱞᱟᱡ ᱟᱨ ᱯᱚᱨᱤᱵᱟᱨ, ᱟᱭᱟᱜ ᱥᱟᱨᱛᱷᱚ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱭᱟᱱᱮ ᱵᱤᱨᱳᱫᱮᱫ ᱠᱚᱣᱟ᱾ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮ ᱡᱷᱟᱲᱠᱷᱚᱸᱰ ᱥᱚᱨᱠᱟᱨ ᱢᱟᱨᱟᱝ ᱵᱩᱨᱩᱭ ᱟᱹᱠᱷᱨᱤᱧ ᱠᱮᱫᱮ ᱨᱮ ᱱᱩᱭᱟᱜ ᱱᱤᱭᱩᱡᱽ ᱵᱟᱝ ᱧᱮᱞ ᱧᱟᱢ ᱞᱮᱱᱟ, ᱱᱩᱭᱟᱜ ᱵᱤᱪᱟᱹᱨ ᱵᱟᱝ ᱧᱮᱞ ᱧᱟᱢ ᱞᱮᱱᱟ, ᱱᱩᱭᱟᱜ ᱢᱚᱪᱟᱛᱮ ᱵᱟᱭ ᱵᱤᱪᱟᱹᱨ ᱞᱮᱱᱟ᱾ ᱛᱚ ᱱᱩᱭ ᱫᱚ ᱟᱵᱚ ᱵᱚ ᱵᱩᱡᱷᱟᱹᱣ ᱢᱟ ᱯᱩᱥᱴᱟᱹᱣ ᱥᱟᱺᱦᱤᱡ ᱡᱷᱟᱲᱠᱷᱚᱸᱰ ᱢᱩᱠᱛᱤ ᱢᱳᱨᱪᱟ ᱨᱮᱱ ᱵᱤ ᱴᱤᱢ ᱠᱟᱱᱟᱭ, ᱡᱷᱟᱲᱠᱷᱚᱸᱰ ᱢᱩᱠᱛᱤ ᱢᱳᱨᱪᱟ ᱨᱮᱱ ᱢᱤᱫᱴᱤᱡ ᱥᱮᱛᱟ ᱠᱟᱱᱟᱭ᱾ ᱟᱨ ᱱᱩᱭ ᱥᱮᱛᱟ ᱠᱟᱨᱚᱱ ᱛᱮᱜᱮ ᱛᱮᱦᱮᱧ ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱦᱟᱨ ᱫᱤᱱ ᱡᱷᱟᱲᱠᱷᱚᱸᱰ ᱢᱩᱠᱛᱤ ᱢᱳᱨᱪᱟ ᱥᱚᱢᱟᱡᱽ ᱨᱮ ᱵᱟᱹᱲᱤᱡ ᱮᱫ ᱛᱮ, ᱥᱚᱢᱟᱡᱽ ᱨᱮᱱᱟᱜ ᱚᱫᱷᱤᱠᱟᱨ ᱵᱟᱭ ᱮᱢᱚᱜ ᱠᱟᱱ ᱛᱮᱠᱚ ᱨᱚᱲᱮ ᱠᱟᱱᱟ, ᱟᱱᱫᱳᱞᱚᱱᱮ ᱠᱟᱱᱟ ᱠᱚ᱾ ᱚᱱᱟ ᱠᱟᱨᱚᱱ ᱛᱮ ᱱᱩᱭᱟᱜ ᱨᱟᱹᱜᱤ ᱟᱹᱲᱤᱥ ᱡᱟᱣᱜᱮ ᱟᱹᱫᱤᱵᱟᱹᱥᱤ ᱥᱮᱸᱜᱮᱞ ᱚᱵᱷᱤᱭᱟᱱ ᱛᱟᱞᱟᱨᱮ ᱞᱟᱜᱟᱣ ᱟᱠᱟ ᱜᱮ ᱛᱟᱦᱮᱱᱟ᱾ ᱛᱚ ᱜᱟᱛᱮ ᱠᱚ, ᱟᱵᱚ ᱢᱟ ᱵᱤᱪᱟᱹᱨ ᱢᱟ ᱛᱮᱦᱮᱧ ᱱᱩᱭ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮ ᱡᱟᱦᱟᱸ ᱡᱟᱸᱜᱮ ᱫᱟᱨᱟᱢ ᱠᱚ ᱛᱤᱸᱜᱩᱭᱮᱫᱼᱟ, ᱡᱟᱦᱟᱸ ᱮᱴᱠᱮᱴᱚᱬᱮ ᱠᱚ ᱥᱤᱨᱡᱟᱹᱣᱮᱫᱼᱟ, ᱥᱟᱹᱨᱤᱜᱮ ᱠᱤ ᱱᱩᱠᱩ ᱥᱮᱸᱜᱮᱞ ᱠᱚ ᱟᱹᱲᱤᱡ ᱫᱟᱲᱮᱭᱟᱜᱼᱟ? ᱡᱩᱫᱤ ᱱᱚᱣᱟ ᱥᱮᱸᱜᱮᱞ ᱡᱩᱫᱤ ᱠᱚ ᱟᱹᱲᱤᱡᱟ, ᱮᱸᱰᱮᱠᱷᱟᱱ ᱥᱚᱢᱟᱡᱽ ᱠᱤ ᱥᱟᱹᱨᱤᱜᱮ ᱱᱟᱯᱟᱭᱚᱜᱼᱟ? ᱥᱚᱢᱟᱡᱽ ᱠᱤ ᱨᱤᱞᱟᱹᱢᱟᱞᱟ ᱛᱟᱦᱮᱱᱟ? ᱟᱵᱚ ᱵᱚ ᱵᱤᱪᱟᱹᱨ ᱢᱟ᱾ ᱛᱮᱦᱮᱧ ᱥᱚᱢᱟᱡᱽ ᱵᱟᱧᱪᱟᱣ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱟᱹᱫᱤᱵᱟᱹᱥᱤ ᱥᱮᱸᱜᱮᱞ ᱚᱵᱷᱤᱭᱟᱱᱮ ᱠᱟᱹᱢᱤ ᱠᱟᱱᱟᱭ, ᱱᱚᱣᱟ ᱟᱵᱚ ᱵᱚ ᱵᱤᱪᱟᱹᱨ ᱢᱟ᱾ ᱵᱤᱪᱟᱹᱨ ᱠᱟᱛᱮ ᱟᱵᱚ ᱵᱚ ᱞᱟᱹᱭ ᱢᱟ᱾ ᱢᱟ ᱮᱸᱰᱮᱠᱷᱟᱱ ᱥᱟᱱᱟᱢ ᱠᱚ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱦᱩᱞᱥᱟᱹᱭ ᱡᱚᱦᱟᱨ᱾